ᱡᱚᱦᱟᱨ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱟᱹᱰᱤ ᱱᱟᱯᱟᱭ ᱢᱤᱫ ᱵᱷᱤᱰᱤᱭᱳᱧ ᱛᱮᱭᱟᱨ ᱠᱟᱜᱼᱟ, ᱡᱟᱦᱟᱸ ᱫᱚ ᱢᱤᱫ ᱢᱳᱴᱤᱵᱷᱮᱥᱚᱱ ᱛᱚᱨᱚᱯ ᱯᱮ ᱵᱩᱡᱽ ᱠᱮᱭᱟ, ᱥᱮ ᱢᱳᱴᱤᱵᱷᱮᱥᱚᱱ ᱜᱮ ᱵᱟᱰᱟᱭ ᱠᱟᱯᱮ ᱡᱮ ᱛᱮᱦᱮᱧᱟᱜ ᱥᱮᱨᱮᱧ ᱫᱚ ᱥᱮ ᱥᱮᱨᱮᱧ ᱫᱚ ᱵᱟᱝ ᱠᱟᱱᱟ, ᱛᱮᱦᱮᱧ ᱫᱚ ᱢᱤᱫ ᱠᱟᱛᱷᱟ ᱠᱟᱱᱟ, ᱢᱤᱫ ᱨᱚᱲ ᱠᱟᱱᱟ, ᱛᱮᱦᱮᱧ ᱫᱚ ᱥᱮᱨᱮᱧ ᱫᱚ ᱵᱟᱝ᱾ ᱟᱨ ᱜᱟᱛᱮ ᱠᱚ, ᱛᱮᱦᱮᱧᱟᱜ ᱠᱟᱛᱷᱟ ᱡᱮ ᱵᱚᱦᱩᱛ ᱤᱢᱯᱚᱨᱴᱮᱱᱴ ᱜᱮᱭᱟ, ᱴᱷᱤᱠ ᱜᱮᱭᱟ᱾ ᱱᱚᱣᱟ ᱤᱢᱯᱚᱨᱴᱮᱱᱴ ᱠᱟᱛᱷᱟ ᱠᱟᱱᱟ, ᱟᱯᱮ ᱵᱟᱰᱟᱭ ᱠᱟᱯᱮ, ᱟᱹᱰᱤ ᱟᱹᱰᱤ ᱤᱢᱯᱚᱨᱴᱮᱱᱴ ᱠᱟᱛᱷᱟ ᱠᱟᱱᱟ᱾ ᱛᱮᱦᱮᱧᱟᱜ ᱠᱟᱛᱷᱟ ᱤᱧᱟᱹᱜ ᱢᱟᱭᱤᱱᱰ ᱨᱮ ᱡᱟᱦᱟᱸ ᱩᱪᱩᱨᱚᱜ ᱠᱟᱱᱟ, ᱱᱚᱣᱟ ᱠᱟᱛᱷᱟ ᱡᱮᱧ ᱞᱟᱹᱭ ᱞᱟᱹᱜᱤᱫ, ᱡᱟᱦᱟᱸ ᱢᱳᱴᱤᱵᱷᱮᱥᱚᱱ ᱤᱧ ᱞᱟᱹᱭ ᱞᱟᱹᱜᱤᱫ, ᱟᱯᱮ ᱯᱮ ᱢᱮᱱᱟ ᱢᱤᱫ ᱫᱤᱱ ᱦᱟᱱᱟᱢ ᱞᱟᱹᱭᱟ, ᱢᱤᱫ ᱫᱤᱱ ᱱᱚᱣᱟᱢ ᱞᱟᱹᱭᱟ, ᱥᱮ ᱥᱮᱨᱮᱧᱮᱢ ᱵᱮᱱᱟᱣᱟ, ᱵᱞᱚᱜᱥ ᱮᱢ ᱵᱮᱱᱟᱣᱟ, ᱢᱳᱴᱤᱵᱷᱮᱥᱚᱱ ᱮᱢ ᱞᱟᱹᱭᱟ, ᱟᱢᱟᱜ ᱫᱚ ᱪᱮᱫ ᱢᱚᱠᱥᱚᱫ ᱢᱮᱱᱟᱜᱼᱟ? ᱢᱮᱱᱠᱷᱟᱱ ᱤᱧᱟᱹᱜ ᱢᱚᱠᱥᱚᱫ ᱫᱚ ᱱᱚᱣᱟ ᱠᱟᱱᱟ ᱡᱮ ᱡᱩᱫᱤ ᱟᱵᱚ ᱥᱚᱢᱟᱡᱽ ᱨᱮ ᱡᱟᱦᱟᱱᱟᱜ ᱵᱟᱹᱲᱤᱡᱚᱜ ᱠᱟᱱᱟ ᱥᱮ ᱧᱮᱞ ᱧᱟᱢᱚᱜ ᱠᱟᱱᱟ, ᱚᱱᱠᱟ ᱵᱟᱹᱲᱤᱡ ᱰᱟᱦᱟᱨ ᱛᱮ ᱪᱟᱞᱟᱜ ᱠᱟᱱᱟ, ᱛᱮ ᱚᱱᱟ ᱨᱚᱲ ᱞᱟᱹᱜᱤᱫ ᱤᱧ ᱱᱚᱣᱟ ᱤᱧᱟᱹᱜ ᱥᱤᱝᱜᱤᱝ ᱯᱨᱮᱠᱴᱤᱥ ᱵᱷᱤᱰᱤᱭᱳᱧ ᱵᱮᱱᱟᱣᱟ, ᱪᱟᱦᱮ ᱵᱞᱚᱜᱥ ᱤᱧ ᱵᱮᱱᱟᱣᱟ, ᱪᱟᱦᱮ ᱠᱟᱛᱷᱟᱧ ᱵᱮᱱᱟᱣᱟ, ᱪᱟᱦᱮ ᱢᱳᱴᱤᱵᱷᱮᱥᱚᱱ ᱤᱧ ᱵᱮᱱᱟᱣᱟ, ᱢᱮᱱᱠᱷᱟᱱ ᱤᱧᱟᱹᱜ ᱯᱷᱮᱥ ᱵᱷᱮᱞᱤᱭᱩᱧ ᱟᱹᱜᱩᱭᱟ ᱟᱯᱮ ᱛᱟᱞᱟᱨᱮ, ᱡᱮ ᱟᱯᱮ ᱡᱟᱦᱟᱱᱟᱜ ᱠᱟᱛᱷᱟᱧ ᱵᱟᱰᱟᱭ ᱦᱚᱪᱚ ᱯᱮ ᱢᱟ, ᱵᱩᱡᱷᱟᱹᱣ ᱦᱚᱪᱚ ᱯᱮ ᱢᱟ᱾ ᱟᱨ ᱵᱟᱯᱮ ᱵᱩᱡᱷᱟᱹᱣ ᱠᱷᱟᱡ ᱟᱞᱚᱯᱮ ᱵᱩᱡᱷᱟᱹᱣᱟ, ᱢᱮᱱᱠᱷᱟᱱ ᱠᱟᱛᱷᱟ ᱫᱚᱯᱮ ᱱᱤᱦᱟᱹᱛ ᱯᱮ ᱟᱸᱡᱚᱢᱟ ᱤᱧᱟᱹᱜ ᱠᱟᱛᱷᱟ, ᱡᱮ ᱪᱮᱫ ᱠᱟᱛᱷᱟᱧ ᱢᱮᱱᱮᱫ ᱠᱟᱱᱟ ᱟᱨ ᱪᱮᱫ ᱫᱚ ᱵᱟᱝ, ᱥᱟᱹᱨᱤ ᱠᱟᱱᱟ ᱥᱮ ᱮᱲᱮ ᱠᱟᱱᱟ᱾ ᱛᱚ ᱤᱧᱟᱹᱜ ᱢᱚᱠᱥᱚᱫ ᱫᱚ ᱱᱚᱣᱟ ᱠᱟᱱᱟ ᱡᱮ ᱧᱮᱞ ᱯᱮ, ᱥᱤᱝᱜᱤᱝ ᱯᱨᱮᱠᱴᱤᱥ ᱵᱷᱤᱰᱤᱭᱳ ᱦᱚᱸᱧ ᱵᱮᱱᱟᱣ ᱛᱟᱦᱮᱱ ᱜᱮᱭᱟ, ᱵᱞᱚᱜᱥ ᱵᱷᱤᱰᱤᱭᱳ ᱦᱚᱸᱧ ᱵᱮᱱᱟᱣ ᱛᱟᱦᱮᱱ ᱜᱮᱭᱟ, ᱥᱟᱶᱛᱮ ᱱᱚᱣᱟ ᱢᱳᱴᱤᱵᱷᱮᱥᱚᱱ ᱦᱚᱸ ᱱᱚᱜᱼᱚᱭ, ᱢᱟᱱᱮ ᱢᱤᱫ ᱵᱟᱨ ᱠᱟᱛᱷᱟ ᱡᱚᱠᱷᱚᱱ ᱡᱚᱠᱷᱚᱱ ᱤᱧ ᱛᱷᱤᱝᱠᱤᱝ, ᱤᱧᱟᱹᱜ ᱢᱟᱭᱤᱱᱰ ᱨᱮ ᱪᱮᱫ ᱞᱮᱠᱟᱱᱟᱜ ᱛᱷᱤᱝᱠᱤᱝ ᱦᱤᱡᱩᱜᱼᱟ, ᱢᱚᱡᱟᱜ ᱵᱟᱹᱲᱤᱡᱟᱜ, ᱚᱱᱟ ᱠᱚ ᱟᱯᱮ ᱛᱟᱞᱟᱨᱮᱧ ᱥᱮᱭᱟᱨ ᱛᱟᱦᱮᱱᱟ᱾ ᱚᱱᱟ ᱠᱷᱟᱹᱛᱤᱨ ᱤᱧ ᱫᱚᱧ ᱞᱟᱹᱭ ᱛᱟᱦᱮᱱᱟ᱾ ᱟᱨ ᱯᱮ ᱢᱮᱱ ᱞᱮᱠᱷᱟᱡ ᱫᱚ ᱱᱤᱛᱚᱜ ᱵᱞᱚᱜᱥ ᱵᱷᱤᱰᱤᱭᱳ ᱜᱤᱧ ᱵᱮᱱᱟᱣᱮᱫ ᱠᱟᱱᱟ ᱟᱯᱮ ᱛᱟᱞᱟᱨᱮ᱾ ᱱᱚᱜᱼᱚᱭ ᱯᱮ ᱢᱮᱱ ᱠᱮᱭᱟ, ᱱᱚᱜᱼᱚᱭ ᱤᱧ ᱴᱟᱺᱰᱤ ᱥᱮᱫ ᱤᱧ ᱦᱮᱡ ᱟᱠᱟᱱᱟ, ᱡᱟᱦᱟᱸ ᱫᱚ ᱛᱮᱦᱮᱧᱮ ᱫᱟᱜ ᱠᱮᱜᱼᱟ ᱟᱨ ᱟᱹᱰᱤ ᱵᱮᱥ ᱟᱹᱭᱠᱟᱹᱜ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱱᱤᱛᱚᱜ ᱟᱹᱭᱩᱵ ᱵᱮᱨ ᱴᱟᱭᱤᱢ ᱠᱟᱱᱟ, ᱧᱮᱞ ᱫᱟᱲᱮᱭᱟᱜ ᱯᱮ ᱥᱮᱨᱢᱟ ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱚᱣᱟ ᱦᱚᱛᱮ ᱛᱮ ᱟᱯᱮ ᱢᱳᱴᱤᱵᱷᱮᱥᱚᱱ ᱤᱧ ᱩᱫᱩᱜ, ᱞᱟᱹᱭ ᱵᱚᱱᱟ ᱡᱮ ᱛᱮᱦᱮᱧᱟᱜ ᱢᱳᱥᱚᱢ, ᱛᱮᱦᱮᱧᱟᱜ ᱫᱤᱱ, ᱛᱮᱦᱮᱧᱟᱜ ᱡᱟᱭᱜᱟ ᱪᱮᱫ ᱞᱮᱠᱟ ᱟᱹᱭᱠᱟᱹᱜ ᱠᱟᱱᱟ, ᱪᱮᱫ ᱞᱮᱠᱟ ᱵᱟᱝ᱾ ᱛᱚ ᱛᱮᱦᱮᱧ ᱫᱚ ᱥᱮᱨᱮᱧ ᱫᱚ ᱵᱟᱹᱧ ᱥᱮᱨᱮᱧᱟ, ᱛᱮᱦᱮᱧ ᱫᱚ ᱚᱱᱞᱤ ᱥᱤᱨᱯ ᱠᱟᱛᱷᱟ ᱜᱤᱧ ᱞᱟᱹᱭᱟ᱾ ᱟᱫᱚ ᱱᱚᱣᱟ ᱠᱟᱛᱷᱟ ᱪᱮᱫ ᱞᱮᱠᱟ ᱢᱚᱡᱟ ᱥᱮ ᱵᱟᱹᱲᱤᱡᱼᱟ, ᱥᱮ ᱱᱟᱯᱟᱭ ᱯᱮ ᱵᱩᱡᱷᱟᱹᱣᱟ ᱥᱮ ᱵᱟᱯᱮ ᱵᱩᱡᱷᱟᱹᱣᱟ, ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ᱾ ᱟᱯᱮᱧ ᱫᱮᱠᱷᱟᱣ ᱟᱯᱮ ᱠᱟᱱᱟ᱾ ᱥᱮᱨᱢᱟ ᱧᱮᱞ ᱯᱮ, ᱟᱹᱰᱤ ᱵᱮᱥ, ᱟᱹᱰᱤ ᱱᱟᱯᱟᱭ ᱧᱮᱞᱚᱜ ᱠᱟᱱᱟ᱾ ᱟᱨ ᱟᱹᱭᱩᱵ ᱵᱮᱨ ᱴᱟᱭᱤᱢ ᱠᱟᱱᱟ᱾ ᱟᱨ ᱛᱚᱵᱮ ᱴᱷᱤᱠ ᱜᱮᱭᱟ, ᱢᱮᱱ ᱢᱩᱫᱽᱫᱟ ᱨᱮᱵᱚᱱ ᱦᱮᱡ ᱞᱮᱱ ᱜᱮ, ᱪᱮᱫ ᱠᱟᱛᱷᱟ ᱞᱟᱹᱭᱤᱧ ᱢᱮᱱᱮᱫ ᱠᱟᱱᱟ, ᱪᱮᱫ ᱠᱟᱛᱷᱟ ᱫᱚ ᱵᱟᱝ᱾ ᱛᱚ ᱜᱟᱛᱮ ᱠᱚ, ᱧᱮᱞ ᱯᱮ, ᱟᱵᱚ ᱥᱚᱢᱟᱡᱽ ᱨᱮ ᱵᱟᱨᱭᱟ ᱯᱮᱭᱟ ᱡᱤᱱᱤᱥ ᱚᱱᱠᱟᱱᱟᱜ ᱢᱮᱱᱟᱜᱼᱟ, ᱡᱮ ᱢᱮᱱᱛᱮ ᱟᱵᱚ ᱚᱱᱟ ᱵᱚᱱ ᱵᱟᱹᱜᱤ ᱞᱮᱠᱷᱟᱡ ᱜᱮ ᱟᱵᱚ ᱮᱠᱫᱚᱢ ᱵᱚᱱ ᱥᱩᱫᱷᱟᱹᱨᱚᱜᱼᱟ ᱟᱨ ᱥᱟᱹᱦᱤ ᱰᱟᱦᱟᱨ ᱛᱮᱵᱚᱱ ᱛᱟᱲᱟᱢᱟ ᱟᱨ ᱥᱟᱹᱦᱤ ᱰᱟᱦᱟᱨ ᱛᱮᱵᱚᱱ ᱪᱟᱞᱟᱜᱼᱟ᱾ ᱥᱩᱢᱩᱝ ᱟᱵᱚ ᱵᱟᱨᱭᱟ ᱯᱮᱭᱟ ᱡᱤᱱᱤᱥ ᱠᱷᱟᱹᱞᱤ ᱵᱚᱱ ᱯᱷᱳᱞᱳ ᱞᱮᱠᱷᱟᱡ᱾ ᱟᱨ ᱡᱟᱵ ᱛᱟᱠ ᱚᱱᱟ ᱵᱟᱵᱚᱱ ᱯᱷᱳᱞᱳᱭᱟ, ᱡᱟᱵ ᱛᱟᱠ ᱚᱱᱟ ᱡᱤᱱᱤᱥ ᱵᱟᱵᱚᱱ ᱯᱟᱸᱡᱟᱭᱟ, ᱛᱟᱵ ᱛᱟᱠ ᱟᱵᱚ ᱫᱚ ᱵᱩᱡᱽ ᱠᱟᱢ ᱚᱱᱠᱟ ᱜᱮᱢ ᱛᱟᱦᱮᱱᱟ᱾ ᱢᱤᱫ ᱠᱟᱛᱷᱟ ᱨᱤᱧ ᱢᱮᱱ ᱞᱮᱠᱷᱟᱡ, ᱡᱩᱫᱤ ᱚᱲᱟᱜ ᱨᱮ ᱡᱩᱫᱤ ᱡᱟᱦᱟᱸᱭ ᱢᱮᱱᱟᱭᱟ ᱥᱮ ᱡᱟᱦᱟᱸᱭ ᱠᱩᱧ ᱨᱮ ᱪᱟᱹᱰᱩ ᱟᱠᱟᱱᱟ, ᱩᱱᱤ ᱡᱩᱫᱤ ᱠᱩᱧ ᱠᱷᱚᱡ ᱩᱰᱩᱠᱚᱜᱼᱟ ᱪᱤᱠᱟᱹᱛᱮ? ᱚᱲᱟᱜ ᱠᱷᱚᱡ ᱩᱰᱩᱠᱚᱜ ᱪᱤᱠᱟᱹᱛᱮ? ᱫᱮᱥ ᱨᱮ, ᱫᱤᱥᱚᱢ ᱨᱮ ᱪᱮᱫ ᱪᱤᱠᱟᱹᱜ ᱠᱟᱱᱟ, ᱵᱟᱝ ᱪᱤᱠᱟᱹᱜ ᱠᱟᱱᱟ, ᱦᱟᱞᱪᱟᱞ ᱵᱩᱡᱷᱟᱹᱣᱟᱭ ᱪᱤᱠᱟᱹᱛᱮ? ᱩᱱᱤ ᱡᱩᱫᱤ ᱠᱩᱧ ᱵᱷᱤᱛᱨᱤ ᱨᱮᱜᱮ ᱛᱟᱦᱮᱱᱟ, ᱠᱩᱧ ᱨᱚᱴᱮ ᱵᱮᱱᱟᱣ ᱠᱟᱛᱮ ᱜᱮ ᱡᱩᱫᱤ ᱛᱟᱦᱮᱱᱟᱭ, ᱛᱚᱵᱮ ᱩᱱᱤ ᱫᱚ ᱫᱮᱥ ᱨᱮᱱᱟᱜ, ᱫᱩᱱᱤᱭᱟᱹ ᱨᱮᱱᱟᱜ ᱡᱟᱦᱟᱱᱟᱜ ᱡᱤᱱᱤᱥ ᱫᱚ ᱵᱟᱭ ᱵᱟᱰᱟᱭ ᱫᱟᱲᱮᱭᱟᱜᱼᱟ᱾ ᱟᱨ ᱱᱚᱣᱟ ᱠᱷᱟᱹᱛᱤᱨ ᱵᱟᱭ ᱵᱟᱰᱟᱭ ᱫᱟᱲᱮᱭᱟᱜᱼᱟ, ᱪᱮᱫᱟᱜ ᱥᱮ ᱩᱱᱤ ᱵᱟᱨᱦᱮ ᱩᱰᱩᱠ ᱜᱮ ᱵᱟᱭ ᱩᱰᱩᱠ ᱠᱟᱱᱟ᱾ ᱛᱚᱵᱮ ᱩᱱᱤ ᱩᱰᱩᱠ ᱞᱟᱹᱜᱤᱫ ᱡᱟᱦᱟᱱᱟᱜ ᱪᱮᱥᱴᱟ ᱦᱩᱭᱩᱜ ᱛᱟᱭᱟ, ᱟᱨ ᱵᱟᱨᱭᱟ ᱯᱮᱭᱟ ᱡᱤᱱᱤᱥ ᱯᱷᱳᱞᱳ ᱦᱩᱭᱩᱜ ᱛᱟᱭᱟ᱾ ᱡᱩᱫᱤ ᱩᱱᱤ ᱡᱩᱫᱤ ᱵᱟᱭ ᱯᱷᱳᱞᱳᱭᱟ, ᱩᱱᱤ ᱠᱩᱧ ᱨᱚᱴᱮ ᱵᱟᱭ ᱯᱷᱳᱞᱳᱭᱟ, ᱡᱩᱫᱤ ᱚᱱᱟ ᱠᱩᱧ ᱨᱮ ᱡᱩᱫᱤ ᱨᱚᱴᱮ ᱢᱮᱱᱟᱭᱟ, ᱩᱱᱤ ᱚᱱᱟ ᱡᱤᱱᱤᱥ ᱵᱟᱭ ᱯᱷᱳᱞᱳᱭᱟ, ᱛᱚᱵᱮ ᱚᱱᱟ ᱠᱩᱧ ᱠᱷᱚᱡ ᱫᱚ ᱚᱦᱚᱜᱮ ᱩᱰᱩᱠ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱟᱵᱚ ᱦᱚᱸ ᱱᱚᱣᱟ ᱟᱵᱚᱣᱟᱜ ᱥᱟᱱᱛᱟᱞ ᱥᱚᱢᱟᱡᱽ ᱨᱮ ᱪᱮᱫ ᱫᱚ ᱪᱤᱠᱟᱹᱜ ᱠᱟᱱᱟ, ᱵᱟᱹᱲᱤᱡ ᱢᱚᱡᱽ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱡᱩᱫᱤ ᱵᱟᱨᱭᱟ ᱯᱮᱭᱟ ᱡᱤᱱᱤᱥ ᱟᱵᱚ ᱵᱚᱱ ᱯᱷᱳᱞᱳ ᱞᱮᱠᱷᱟᱱ ᱱᱤᱦᱟᱹᱛ ᱟᱵᱚ ᱱᱟᱯᱟᱭ ᱰᱟᱦᱟᱨ ᱛᱮᱵᱚᱱ ᱪᱟᱞᱟᱜᱼᱟ᱾ ᱚᱱᱟ ᱫᱚ ᱥᱩᱢᱩᱝ ᱟᱯᱱᱟᱨ ᱴᱷᱮᱡ ᱜᱮ ᱵᱩᱡᱽ ᱢᱮᱱᱟᱜᱼᱟ᱾ ᱧᱮᱞ ᱯᱮ, ᱫᱮᱥ ᱟᱨ ᱫᱤᱥᱚᱢ ᱨᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱥᱚᱢᱟᱡᱽ ᱨᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱧᱮᱞ ᱢᱮ, ᱢᱤᱫ ᱦᱚᱲ ᱛᱮᱫᱚ ᱵᱟᱢ ᱥᱩᱫᱷᱟᱹᱨ ᱫᱟᱲᱮᱭᱟᱜᱼᱟ᱾ ᱤᱧ ᱡᱟᱦᱟᱸᱧ ᱨᱚᱲ ᱮᱫᱟ, ᱤᱧ ᱢᱚᱛᱚ ᱛᱮᱫᱚ ᱵᱟᱹᱧ ᱥᱩᱫᱷᱟᱹᱨ ᱫᱟᱲᱮᱭᱟᱜᱼᱟ᱾ ᱚᱱᱟ ᱤᱭᱟᱹᱛᱤᱧ ᱢᱮᱱᱟ, ᱵᱚᱞᱮ, ᱥᱚᱢᱟᱡᱽ ᱥᱩᱫᱷᱟᱹᱨ ᱞᱟᱹᱜᱤᱫ ᱫᱚ ᱟᱢ ᱵᱟᱢ ᱛᱟᱲᱟᱢᱮᱫ ᱠᱷᱟᱡ ᱟᱞᱚᱢ ᱛᱟᱲᱟᱢᱟ, ᱢᱮᱱᱠᱷᱟᱱ ᱟᱢ ᱠᱷᱩᱫ ᱥᱩᱫᱷᱟᱹᱨ ᱞᱟᱹᱜᱤᱫ, ᱟᱢ ᱥᱩᱫᱷᱟᱹᱨ ᱞᱟᱹᱜᱤᱫ ᱫᱚ ᱱᱟᱥᱮ ᱠᱟᱹᱴᱤᱡ ᱫᱚ ᱛᱟᱲᱟᱢ ᱢᱮ᱾ ᱡᱩᱫᱤ ᱟᱢ ᱥᱩᱫᱷᱟᱹᱨ ᱞᱟᱹᱜᱤᱫ ᱵᱟᱢ ᱛᱟᱲᱟᱢᱟ, ᱛᱚ ᱮᱱᱠᱷᱟᱱ ᱫᱚ ᱥᱚᱢᱟᱡᱽ ᱥᱩᱫᱷᱟᱹᱨ ᱞᱟᱹᱜᱤᱫ ᱫᱚ ᱪᱮᱫ ᱞᱮᱠᱟᱨᱮᱢ ᱛᱟᱲᱟᱢᱟ? ᱚᱱᱟ ᱤᱭᱟᱹᱛᱮ ᱯᱮᱦᱞᱮ ᱟᱢ ᱥᱩᱫᱷᱟᱹᱨᱚᱜ ᱢᱮ, ᱚᱱᱟ ᱛᱟᱭᱚᱢ ᱥᱚᱢᱟᱡᱽ ᱥᱩᱫᱷᱟᱹᱨ ᱢᱮ᱾ ᱛᱚ ᱟᱢ ᱡᱩᱫᱤᱢ ᱥᱩᱫᱷᱟᱹᱨᱚᱜ ᱥᱟᱱᱟᱭᱮᱫ ᱢᱮ ᱠᱷᱟᱡ, ᱥᱟᱱᱛᱟᱞ ᱵᱚᱭᱦᱟ ᱠᱟᱱᱟᱢ, ᱟᱹᱫᱤᱵᱟᱹᱥᱤ ᱵᱚᱭᱦᱟ ᱠᱟᱱᱟᱢ, 9 ᱟᱜᱚᱥᱴ ᱱᱚᱜᱼᱚᱭ ᱥᱮᱴᱮᱨᱚᱜ ᱠᱟᱱᱟ ᱟᱨ ᱟᱹᱫᱤᱵᱟᱹᱥᱤ ᱫᱤᱵᱚᱥ ᱥᱮᱴᱮᱨᱚᱜ ᱠᱟᱱᱟ᱾ ᱚᱱᱟ ᱢᱟᱲᱟᱝ ᱨᱮ ᱡᱚᱛᱚ ᱠᱚᱜᱮ ᱡᱟᱦᱟᱸ ᱛᱤᱱᱟᱹᱜ ᱜᱮ ᱢᱮᱱᱟᱜ ᱯᱮᱭᱟ, ᱟᱯᱮ ᱩᱱ ᱦᱤᱞᱳᱜ ᱟᱹᱫᱤᱵᱟᱹᱥᱤ ᱫᱤᱵᱚᱥ ᱵᱚᱱ ᱢᱟᱱᱟᱣᱟ, ᱵᱟᱛᱟᱣᱟ ᱵᱚᱱ, ᱟᱨ ᱟᱹᱰᱤ ᱱᱟᱯᱟᱭ ᱛᱮ, ᱟᱹᱰᱤ ᱱᱟᱯᱟᱭ ᱥᱟᱞᱟᱜ ᱵᱚᱱ ᱢᱟᱱᱟᱣ ᱵᱟᱛᱟᱣᱟ᱾ ᱟᱨ ᱢᱤᱫ ᱠᱟᱛᱷᱟ, ᱟᱯᱮ ᱯᱷᱚᱞᱳᱭ ᱛᱟᱵᱚᱱ ᱯᱮ, ᱡᱚᱛᱚ ᱜᱟᱛᱮ, ᱡᱚᱛᱚ ᱵᱚᱭᱦᱟ ᱠᱚ, ᱡᱚᱛᱚ ᱟᱹᱫᱤᱵᱟᱹᱥᱤ ᱠᱷᱮᱨᱣᱟᱞ ᱵᱚᱝᱥᱚ ᱠᱚ, ᱟᱯᱮ ᱢᱤᱫ ᱠᱟᱛᱷᱟᱧ ᱞᱟᱹᱭ ᱟᱵᱚᱱ ᱠᱟᱱᱟ ᱡᱮ ᱵᱟᱨᱭᱟ ᱯᱮᱭᱟ ᱡᱤᱱᱤᱥ ᱟᱯᱮ ᱯᱷᱚᱞᱳᱭ ᱛᱟᱵᱚᱱ ᱯᱮ᱾ ᱧᱮᱞᱟᱢ, ᱟᱢ ᱡᱩᱫᱤᱢ ᱥᱩᱫᱷᱟᱹᱨᱱᱟ, ᱛᱚ ᱵᱟᱹᱭ ᱵᱟᱹᱭᱛᱮ ᱥᱚᱢᱟᱡᱽ ᱥᱩᱫᱷᱟᱹᱨᱚᱜᱼᱟ, ᱵᱟᱹᱭ ᱵᱟᱹᱭᱛᱮ ᱥᱚᱢᱟᱡᱽ ᱥᱩᱫᱷᱟᱹᱨᱚᱜᱼᱟ, ᱛᱚᱵᱮ ᱫᱚ ᱫᱤᱥᱚᱢ ᱥᱩᱫᱷᱟᱹᱨᱚᱜᱼᱟ᱾ ᱫᱤᱥᱚᱢ ᱥᱩᱫᱷᱟᱹᱨ ᱞᱮᱱᱠᱷᱟᱱ ᱮᱠᱟᱞ ᱛᱮᱜᱮ ᱥᱟᱱᱟᱢ ᱠᱤᱪᱷᱩ ᱱᱟᱯᱟᱭ ᱦᱩᱭᱩᱜᱼᱟ᱾ ᱟᱨ ᱱᱟᱯᱟᱭ ᱦᱩᱭ ᱞᱮᱱᱠᱷᱟᱱ ᱡᱚᱛᱚ ᱦᱚᱲ ᱜᱮ ᱴᱷᱤᱠ ᱴᱷᱟᱠ ᱵᱚᱱ ᱛᱟᱦᱮᱱᱟ᱾ ᱛᱚᱵᱮ ᱚᱱᱟ ᱨᱮᱫᱚ ᱪᱮᱫ ᱪᱮᱫ ᱯᱷᱚᱞᱳ ᱦᱩᱭᱩᱜ ᱛᱟᱵᱚᱱᱟ? ᱧᱮᱞ ᱯᱮ, ᱯᱮᱦᱞᱟ ᱡᱤᱱᱤᱥ, ᱥᱚᱵᱥᱮ ᱟᱵᱚ ᱥᱟᱱᱛᱟᱞ ᱥᱚᱢᱟᱡᱽ ᱨᱮ ᱯᱮᱦᱞᱟ ᱡᱤᱱᱤᱥ ᱫᱚ ᱠᱟᱱᱟ ᱦᱟᱺᱰᱤ ᱯᱟᱹᱣᱨᱟᱹ ᱧᱩ᱾ ᱦᱮᱸ ᱜᱟᱛᱮ ᱠᱚ, ᱦᱟᱺᱰᱤ ᱯᱟᱹᱣᱨᱟᱹ ᱧᱩ ᱥᱚᱵᱥᱮ ᱢᱟᱨᱟᱝ ᱵᱷᱩᱞ, ᱥᱚᱵᱥᱮ ᱢᱟᱨᱟᱝ ᱜᱟᱹᱞᱛᱤ, ᱦᱟᱺᱰᱤ ᱯᱟᱹᱣᱨᱟᱹ ᱧᱩ᱾ ᱡᱟᱦᱟᱸᱭ ᱦᱚᱲ ᱧᱮᱞᱟᱢ ᱦᱟᱺᱰᱤ ᱯᱟᱹᱣᱨᱟᱹ ᱧᱩᱭ ᱵᱟᱹᱜᱤ ᱠᱮᱫᱟ, ᱧᱮᱞᱟᱢ ᱩᱱᱤᱭᱟᱜ ᱥᱚᱝᱥᱟᱨ, ᱩᱱᱤᱭᱟᱜ ᱜᱷᱟᱨᱚᱸᱡᱽ, ᱩᱱᱤᱭᱟᱜ ᱚᱲᱟᱜ ᱫᱩᱣᱟᱹᱨ, ᱩᱱᱤᱭᱟᱜ ᱦᱚᱲᱢᱚ ᱟᱹᱰᱤ ᱱᱟᱯᱟᱭ, ᱟᱹᱰᱤ ᱵᱮᱥᱴ, ᱟᱹᱰᱤ ᱯᱷᱤᱴ ᱛᱟᱦᱮᱱ ᱛᱟᱭᱟ ᱟᱨ ᱟᱹᱰᱤ ᱦᱤᱴ ᱛᱟᱦᱮᱱ ᱛᱟᱭᱟ᱾ ᱡᱟᱦᱟᱸᱭ ᱡᱩᱫᱤ ᱦᱟᱺᱰᱤ ᱧᱩᱭ ᱵᱟᱹᱜᱤ ᱠᱮᱫᱟ, ᱩᱥᱠᱮ ᱵᱟᱫ, ᱦᱮᱸ, ᱦᱟᱺᱰᱤ ᱧᱩ ᱨᱮ ᱟᱭᱢᱟ ᱠᱤᱪᱷᱩ ᱢᱮᱥᱟᱞ ᱢᱮᱱᱟᱜᱼᱟ, ᱡᱟᱦᱟᱱᱟᱜ ᱜᱮ ᱱᱟᱥᱟ᱾ ᱫᱚᱥᱟᱨ, ᱩᱱᱤ ᱦᱚᱲ ᱡᱩᱫᱤ ᱟᱭᱟᱜ ᱰᱟᱦᱟᱨ ᱡᱩᱫᱤ ᱥᱩᱫᱷᱟᱹᱨ ᱥᱟᱱᱟᱭᱮᱫᱮᱭᱟ, ᱛᱚᱵᱮ ᱩᱱᱤ ᱫᱚ ᱟᱨ ᱢᱤᱫᱴᱮᱡ ᱯᱷᱚᱞᱳᱭᱟ, ᱡᱟᱦᱟᱸ ᱫᱚ ᱦᱩᱭᱩᱜ ᱠᱟᱱᱟ ᱡᱩᱣᱟᱹ ᱠᱷᱮᱞ᱾ ᱦᱮᱸ ᱜᱟᱛᱮ ᱠᱚ, ᱡᱩᱣᱟᱹ ᱠᱷᱮᱞ, ᱯᱚᱭᱥᱟ ᱮᱱᱮᱡ, ᱡᱟᱦᱟᱱᱟᱜ ᱜᱮ ᱯᱮ ᱦᱩᱫᱤᱥ, ᱡᱩᱣᱟᱹ ᱠᱷᱮᱞ ᱨᱮ ᱦᱟᱲᱵᱟᱲᱤ ᱠᱷᱮᱞ, ᱡᱷᱟᱱᱰᱟ ᱢᱩᱱᱰᱟ ᱡᱟᱦᱟᱸ ᱠᱚ ᱠᱷᱮᱞᱳᱜ ᱛᱟᱦᱮᱱᱟ, ᱛᱟᱥ ᱠᱚ ᱠᱷᱮᱞᱳᱜ ᱛᱟᱦᱮᱱᱟ, ᱡᱟᱦᱟᱸ ᱞᱮᱠᱟ ᱜᱮ ᱮᱢᱟᱱ ᱛᱮᱱᱟᱜ ᱛᱮ᱾ ᱱᱮᱛᱟᱨ ᱢᱟ ᱢᱳᱵᱟᱭᱤᱞ ᱨᱮ ᱮᱯ ᱦᱚᱸ ᱦᱮᱡ ᱟᱠᱟᱱᱟ, ᱡᱟᱦᱟᱸ ᱫᱚ ᱯᱚᱭᱥᱟ ᱞᱟᱜᱟᱣ ᱢᱮ, ᱚᱱᱟ ᱫᱚ ᱡᱩᱣᱟᱹ ᱠᱷᱮᱞ ᱠᱟᱱᱟ᱾ ᱛᱚ ᱚᱱᱟ ᱠᱚ ᱠᱷᱚᱡ ᱵᱟᱧᱪᱟᱣ ᱛᱟᱦᱮᱱ ᱢᱮ, ᱛᱟᱠᱤ ᱟᱢᱟᱜ ᱡᱟᱦᱟᱸ ᱯᱚᱭᱥᱟ ᱵᱟᱧᱪᱟᱜᱼᱟ, ᱚᱱᱟ ᱟᱢᱟᱜ ᱜᱷᱟᱨᱚᱸᱡᱽ ᱨᱮ ᱵᱮᱥᱴ ᱠᱟᱹᱢᱤ ᱨᱮᱢ ᱞᱟᱜᱟᱣ ᱚᱱᱟ ᱯᱚᱭᱥᱟ, ᱟᱨ ᱚᱱᱟ ᱯᱚᱭᱥᱟ ᱞᱟᱜᱟᱣ ᱠᱟᱛᱮ ᱟᱢᱟᱜ ᱜᱷᱟᱨᱚᱸᱡᱽ ᱱᱟᱯᱟᱭ ᱵᱟᱲᱮ ᱪᱟᱞᱟᱜ ᱢᱟ᱾ ᱟᱨ ᱵᱟᱝᱠᱷᱟᱱ ᱡᱩᱣᱟᱹ ᱨᱮ ᱠᱷᱮᱞ ᱠᱷᱮᱞ ᱛᱮ, ᱠᱷᱮᱞ ᱠᱷᱮᱞ ᱛᱮᱢ ᱠᱷᱮᱞ ᱪᱟᱵᱟᱜᱼᱟ, ᱟᱨ ᱛᱟᱭᱚᱢ ᱛᱮ ᱥᱩᱱᱭᱚ ᱯᱚᱭᱥᱟ ᱥᱟᱨᱮᱡᱚᱜ ᱛᱟᱢᱟ, ᱟᱨ ᱟᱢ ᱜᱷᱟᱨᱚᱸᱡᱽ ᱪᱟᱞᱟᱣ ᱞᱟᱹᱜᱤᱫ ᱪᱮᱫ ᱦᱚᱸ ᱵᱟᱢ ᱪᱮᱠᱟ ᱫᱟᱲᱮᱭᱟᱜᱼᱟ, ᱥᱮᱛᱟ ᱞᱮᱠᱟ ᱦᱟᱸᱰᱮ ᱱᱟᱰᱮᱢ ᱡᱟᱯᱟᱜ ᱵᱟᱲᱟᱭᱟ, ᱡᱤᱠᱤ ᱵᱟᱲᱟᱭᱟ᱾ ᱦᱮᱸ, ᱱᱚᱣᱟ ᱦᱩᱭᱱᱟ ᱫᱚᱥᱟᱨ᱾ ᱟᱨ ᱛᱮᱥᱟᱨ ᱡᱩᱫᱤ ᱢᱮᱱᱮᱫ ᱠᱟᱱ ᱠᱷᱟᱱ, ᱚᱱᱟ ᱫᱚ ᱦᱩᱭᱩᱜ ᱠᱟᱱᱟ ᱟᱵᱚ ᱥᱚᱢᱟᱡᱽ ᱥᱮ ᱟᱵᱚ ᱫᱤᱥᱚᱢ ᱨᱮ ᱥᱚᱵᱥᱮ ᱡᱟᱫᱟᱛᱟᱨ ᱦᱩᱭᱩᱜ ᱠᱟᱱᱟ ᱡᱮ ᱡᱟᱦᱟᱸᱭ ᱠᱚᱲᱟ ᱦᱚᱲ ᱦᱚᱸ ᱟᱨ ᱠᱩᱲᱤ ᱦᱚᱲ ᱦᱚᱸ, ᱡᱟᱦᱟᱸ ᱫᱚᱠᱚ ᱢᱮᱛᱟᱜ ᱠᱟᱱᱟ ᱫᱩᱞᱟᱹᱲ ᱨᱮ ᱠᱚᱝᱠᱟ ᱟᱨ ᱠᱚᱝᱠᱤ, ᱴᱷᱤᱠ ᱜᱮᱭᱟ᱾ ᱛᱚᱵᱮ ᱱᱚᱣᱟ ᱠᱚ ᱵᱟᱨᱭᱟ ᱯᱮᱭᱟ ᱡᱤᱱᱤᱥ ᱢᱮᱱᱟᱜᱼᱟ ᱵᱷᱟᱹᱭ, ᱱᱚᱣᱟ ᱠᱚ ᱯᱷᱚᱞᱳᱭ ᱛᱟᱵᱚᱱ ᱯᱮ᱾ ᱟᱯᱮ ᱡᱩᱫᱤ ᱥᱟᱹᱦᱤ ᱰᱟᱦᱟᱨ ᱨᱮ ᱪᱟᱞᱟᱜ ᱥᱟᱱᱟᱭᱮᱫ ᱢᱮᱭᱟ, ᱛᱚᱵᱮ ᱛᱚ ᱦᱚᱲ ᱥᱟᱞᱟᱜ ᱧᱟᱯᱟᱢ ᱵᱟᱹᱜᱤᱭ ᱢᱮ, ᱦᱚᱲ ᱥᱟᱞᱟᱜ᱾ ᱧᱮᱞ ᱯᱮ, ᱫᱩᱞᱟᱹᱲ ᱫᱚ ᱵᱟᱹᱲᱤᱡ ᱡᱤᱱᱤᱥ ᱵᱟᱝ ᱠᱟᱱᱟ, ᱢᱮᱱᱠᱷᱟᱱ ᱚᱱᱟ ᱫᱩᱞᱟᱹᱲ ᱨᱮ ᱯᱟᱜᱚᱞ ᱟᱠᱟᱱ ᱦᱚᱲ ᱫᱚ ᱟᱹᱰᱤ ᱵᱟᱹᱲᱤᱡ ᱡᱤᱱᱤᱥ ᱠᱟᱱᱟ, ᱡᱟᱦᱟᱸ ᱫᱚ ᱚᱱᱟ ᱞᱟᱹᱜᱤᱫ ᱥᱟᱨᱟ ᱜᱷᱟᱹᱲᱤᱡ ᱮᱢ ᱦᱩᱫᱤᱥᱟᱢ, ᱵᱤᱪᱟᱹᱨᱟ, ᱚᱱᱟ ᱦᱩᱫᱤᱥ ᱨᱮᱜᱮᱢ ᱛᱟᱦᱮᱱᱟ, ᱮᱠᱫᱚᱢ ᱚᱱᱟ ᱠᱷᱟᱭᱟᱞ ᱨᱮᱜᱮ ᱠᱚᱝᱠᱟ ᱥᱮᱛᱟ ᱞᱮᱠᱟ᱾ ᱠᱚᱲᱟ ᱦᱚᱲ ᱦᱚᱸ ᱡᱩᱫᱤ ᱠᱩᱲᱤ ᱦᱚᱲ ᱫᱤᱥᱟᱹ ᱨᱮᱜᱮ ᱛᱟᱦᱮᱱᱟ, ᱠᱩᱲᱤ ᱦᱚᱲ ᱦᱚᱸ ᱡᱩᱫᱤ ᱠᱚᱲᱟ ᱦᱚᱲ ᱫᱤᱥᱟᱹ ᱨᱮ ᱛᱟᱦᱮᱱᱟ, ᱯᱟᱜᱚᱞ ᱠᱟᱹᱦᱤ ᱠᱟᱨ᱾ ᱚᱱᱟ ᱨᱮᱦᱚᱸ ᱡᱩᱫᱤ ᱟᱯᱮᱭᱟᱜ ᱵᱚᱦᱩᱛ ᱡᱤᱱᱤᱥ ᱣᱮᱥᱴ ᱦᱩᱭᱩᱜᱼᱟ, time waste, money waste, anything lost. So, everyone people, I this suggest, ᱟᱯᱮ ᱟᱯᱮᱭᱟᱜ ᱡᱤᱵᱚᱱ ᱥᱩᱫᱷᱟᱹᱨ ᱞᱟᱹᱜᱤᱫ ᱱᱟᱯᱟᱭ ᱰᱟᱦᱟᱨ ᱛᱟᱲᱟᱢ ᱛᱟᱵᱚᱱ ᱯᱮ, ᱳᱠᱮ? ᱟᱨ ᱱᱟᱯᱟᱭ ᱰᱟᱦᱟᱨ ᱛᱟᱲᱟᱢ ᱛᱟᱵᱚᱱ ᱯᱮ᱾ ᱤᱧᱟᱹᱜ ᱢᱚᱠᱥᱚᱫ ᱱᱚᱣᱟ ᱠᱟᱱᱟ, ᱡᱟᱦᱟᱸᱭ ᱦᱚᱲ ᱡᱩᱫᱤ ᱟᱭᱟᱜ ᱡᱤᱱᱫᱮᱜᱤ ᱱᱟᱯᱟᱭ ᱛᱮ ᱪᱟᱞᱟᱣ ᱥᱟᱱᱟᱭᱮᱫᱮᱭᱟ, ᱦᱮᱸ, ᱟᱜᱟᱨ ᱯᱮ ᱢᱮᱱ ᱠᱷᱟᱡ ᱫᱚ ᱟᱯᱮ ᱯᱮ ᱢᱮᱱᱟ, ᱟᱢ ᱴᱷᱤᱠ ᱵᱟᱢ ᱨᱚᱲ ᱠᱟᱜᱼᱟ, ᱡᱮ ᱢᱮᱱᱛᱮ ᱫᱩᱞᱟᱹᱲ ᱫᱚ ᱢᱚᱡᱽ ᱡᱤᱱᱤᱥ ᱠᱟᱱᱟ, ᱵᱟᱹᱲᱤᱡ ᱡᱤᱱᱤᱥ ᱵᱟᱝ ᱠᱟᱱᱟ᱾ ᱦᱮᱸ, ᱫᱩᱞᱟᱹᱲ ᱢᱚᱡᱽ ᱡᱤᱱᱤᱥ ᱠᱟᱱᱟ, ᱢᱮᱱᱠᱷᱟᱱ ᱚᱱᱟ ᱨᱮ ᱠᱚᱝᱠᱟ ᱵᱷᱮᱰᱟ ᱞᱮᱠᱟ ᱫᱟᱬᱟ ᱫᱚ ᱵᱟᱝ ᱴᱷᱤᱠᱟ, ᱟᱢᱟᱜ ᱴᱟᱭᱤᱢ ᱫᱚ ᱵᱟᱝ ᱣᱮᱥᱴᱟ᱾ ᱟᱨᱮ ᱵᱷᱟᱹᱭ, ᱨᱚᱲᱚᱜ ᱢᱮ, ᱨᱚᱯᱚᱲᱚᱜ ᱢᱮ, ᱫᱩᱞᱟᱹᱲᱚᱜ ᱢᱮ, ᱢᱮᱱᱠᱷᱟᱱ ᱚᱱᱟᱨᱮ ᱡᱟᱹᱥᱛᱤ ᱴᱟᱭᱤᱢ ᱟᱞᱚᱢ ᱣᱮᱥᱴᱟ᱾ ᱟᱢᱟᱜ ᱡᱩᱫᱤ ᱥᱴᱟᱰᱤ, ᱟᱢ ᱥᱴᱩᱰᱮᱱᱴ ᱠᱟᱱᱟᱢ, ᱛᱚᱵᱮ ᱥᱴᱟᱰᱤ ᱨᱮ ᱫᱷᱮᱭᱟᱱ ᱢᱮ᱾ ᱟᱢ ᱡᱩᱫᱤ ᱞᱮᱵᱟᱨ ᱠᱟᱱᱟᱢ, ᱛᱚ ᱟᱢᱟᱜ ᱠᱟᱹᱢᱤ ᱨᱮ ᱫᱷᱮᱭᱟᱱ ᱢᱮ᱾ ᱟᱢ ᱡᱩᱫᱤ ᱯᱷᱟᱨᱢᱟᱨ ᱠᱟᱱᱟᱢ, ᱟᱢᱟᱜ ᱪᱟᱥᱵᱟᱥ ᱨᱮ ᱫᱷᱮᱭᱟᱱ ᱢᱮ᱾ ᱟᱢ ᱡᱩᱫᱤ ᱵᱤᱡᱽᱱᱮᱥᱢᱮᱱ ᱠᱟᱱᱟᱢ, ᱟᱢᱟᱜ ᱵᱤᱡᱽᱱᱮᱥ ᱨᱮ ᱫᱷᱮᱭᱟᱱ ᱢᱮ᱾ ᱟᱨᱮ ᱵᱷᱟᱹᱭ, ᱫᱩᱞᱟᱹᱲ ᱛᱮ ᱢᱟᱱᱟ ᱫᱚ ᱵᱟᱝ ᱠᱟᱱᱟ, ᱢᱮᱱᱠᱷᱟᱱ ᱚᱱᱟᱨᱮ ᱯᱟᱜᱚᱞ, ᱡᱟᱦᱟᱸ ᱠᱚ ᱢᱮᱱᱟ ᱫᱤᱣᱟᱱᱟᱯᱚᱱ, ᱚᱱᱟ ᱟᱹᱰᱤ ᱵᱟᱹᱲᱤᱡ ᱡᱤᱱᱤᱥ ᱠᱟᱱᱟ᱾ ᱟᱫᱚ ᱛᱮᱦᱮᱧᱟᱜ ᱠᱟᱛᱷᱟ ᱤᱧ ᱪᱮᱫ ᱞᱮᱠᱟᱧ ᱞᱟᱹᱭ ᱠᱮᱜᱼᱟ, ᱵᱟᱹᱧ ᱞᱟᱹᱭ ᱠᱮᱜᱼᱟ, ᱦᱩᱭ ᱫᱟᱲᱮᱭᱟᱜᱼᱟ ᱠᱩᱪ ᱦᱚᱲ ᱟᱯᱮ ᱢᱚᱡᱽ ᱯᱮ ᱵᱩᱡᱷᱟᱹᱣᱟ, ᱠᱩᱪ ᱦᱚᱲ ᱟᱯᱮ ᱵᱟᱹᱲᱤᱡ ᱯᱮ ᱵᱩᱡᱷᱟᱹᱣᱟ᱾ ᱟᱨ ᱯᱮ ᱧᱮᱞᱟ, ᱟᱵᱚᱣᱟᱜ ᱥᱚᱢᱟᱡᱽ ᱫᱚ ᱫᱩᱞᱟᱹᱲ ᱠᱷᱟᱹᱛᱤᱨ ᱜᱮ ᱵᱚᱨᱵᱟᱫᱚᱜ ᱠᱟᱱᱟ᱾ ᱫᱩᱞᱟᱹᱲ ᱨᱮ ᱧᱮᱞ ᱯᱮ, ᱪᱮᱫ ᱤᱧ ᱢᱮᱱᱟ, ᱢᱮᱱ ᱞᱮᱠᱷᱟᱡ ᱫᱚ ᱠᱟᱛᱷᱟ ᱟᱹᱰᱤ ᱥᱟᱺᱜᱤᱧᱚᱜᱼᱟ ᱟᱨ ᱢᱤᱱᱤᱴ ᱦᱚᱸ ᱟᱹᱰᱤ ᱵᱟᱲᱦᱟᱜᱼᱟ, ᱦᱟᱱᱮ 9-10 ᱢᱤᱱᱤᱴ ᱦᱩᱭᱩᱜ ᱞᱟᱹᱜᱤᱫᱚᱜ ᱠᱟᱱᱟ᱾ ᱢᱮᱱᱠᱷᱟᱱ ᱟᱨ 1 ᱢᱤᱱᱤᱴ ᱜᱟᱱ ᱟᱸᱡᱚᱢ ᱠᱟᱯᱮ᱾ ᱡᱮᱭᱥᱮ ᱠᱤ ᱟᱵᱚ ᱥᱚᱢᱟᱡᱽ ᱨᱮ ᱵᱟᱹᱲᱤᱡᱚᱜ ᱠᱟᱱᱟ ᱪᱮᱫ ᱠᱷᱟᱹᱛᱤᱨ? ᱡᱮᱭᱥᱮ ᱡᱟᱦᱟᱸᱭ ᱠᱚᱲᱟ ᱫᱩᱞᱟᱹᱲ ᱨᱮ ᱯᱟᱜᱚᱞ ᱠᱟᱱᱟ, ᱩᱱᱤ ᱧᱮᱞ ᱯᱮ, ᱚᱱᱟ ᱞᱟᱹᱜᱤᱫ ᱜᱮ ᱫᱟᱹᱲ ᱵᱟᱲᱟᱭᱟ, ᱫᱤᱣᱟᱱᱟᱯᱚᱱ ᱡᱟᱦᱟᱸᱧ ᱢᱮᱱᱮᱫ ᱠᱟᱱᱟ, ᱚᱱᱟ ᱞᱟᱹᱜᱤᱫ ᱫᱟᱹᱲ ᱵᱟᱲᱟᱭᱟ, ᱴᱟᱭᱤᱢ ᱣᱮᱥᱴ, ᱯᱟᱲᱦᱟᱭ ᱣᱮᱥᱴ, ᱟᱭᱢᱟ ᱠᱤᱪᱷᱩ ᱣᱮᱥᱴ ᱮᱫ ᱠᱟᱱᱟᱭ, ᱢᱟᱱᱤ ᱣᱮᱥᱴ, ᱟᱨ ᱩᱱᱤ ᱥᱚᱢᱟᱡᱽ ᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱠᱚ ᱵᱟᱭ ᱧᱮᱞᱮᱫ ᱠᱟᱱᱟ᱾ ᱛᱚ ᱚᱱᱟ ᱠᱷᱟᱹᱛᱤᱨ ᱛᱮ ᱟᱵᱚᱣᱟᱜ ᱵᱚᱨᱵᱟᱫᱚᱜ ᱠᱟᱱᱟ᱾ ᱥᱟᱶᱛᱮ ᱠᱩᱲᱤ ᱦᱚᱲ ᱯᱮ ᱢᱮᱱ ᱞᱮᱠᱷᱟᱡ ᱡᱮ ᱠᱩᱲᱤ ᱦᱚᱲ ᱦᱟᱱᱮ ᱯᱮ ᱧᱮᱞᱮᱫ ᱠᱟᱱᱟ, ᱵᱟᱝᱞᱟᱫᱮᱥᱤ ᱦᱮᱡ ᱠᱟᱛᱮ ᱟᱵᱚᱨᱮᱱ ᱠᱩᱲᱤ ᱦᱚᱲ ᱠᱚ ᱫᱩᱞᱟᱹᱲᱮᱫ ᱠᱚᱣᱟ ᱟᱨ ᱟᱠᱚᱣᱟᱜ ᱫᱩᱞᱟᱹᱲ ᱨᱮᱠᱚ ᱯᱷᱟᱥᱟᱣᱮᱫ ᱠᱚᱣᱟ ᱟᱨ ᱚᱱᱟ ᱠᱮ ᱵᱟᱫᱽ ᱠᱚ ᱵᱟᱯᱞᱟᱭᱮᱫ ᱠᱚᱣᱟ ᱟᱨ ᱡᱟᱭᱜᱟ ᱡᱩᱢᱤ ᱨᱮᱡ ᱨᱮᱱᱟᱜ ᱯᱷᱤᱨ ᱠᱚ ᱪᱮᱥᱴᱟᱭᱮᱫ ᱠᱟᱱᱟ᱾ ᱟᱨ ᱟᱵᱚ ᱦᱚᱲ ᱵᱩᱞ ᱢᱟᱛᱟᱞ ᱠᱟᱛᱮ ᱠᱚ ᱛᱟᱦᱮᱱ ᱠᱟᱱᱟ, ᱛᱚ ᱪᱮᱫ ᱦᱚᱸ ᱵᱟᱠᱚ ᱨᱚᱲ ᱫᱟᱲᱮᱭᱟᱜ ᱠᱟᱱᱟ᱾ ᱟᱨ ᱵᱩᱞ ᱢᱟᱛᱟᱞᱮᱢ ᱛᱟᱦᱮᱱ ᱠᱷᱟᱡ ᱫᱚ ᱟᱢ ᱫᱚᱢ ᱞᱮᱸᱫᱟᱜ ᱜᱮᱭᱟᱢ, ᱟᱨ ᱟᱢ ᱫᱚᱢ ᱪᱮᱫ, ᱟᱢᱟᱜ ᱢᱟᱭᱤᱱᱰ ᱜᱮ ᱵᱟᱭ ᱠᱟᱹᱢᱤᱭᱟ᱾ ᱵᱩᱞ ᱢᱟᱛᱟᱞᱮᱢ ᱛᱟᱦᱮᱱᱟ, ᱟᱢᱟᱜ ᱢᱟᱭᱤᱱᱰ ᱪᱮᱫ ᱮ ᱠᱟᱹᱢᱤᱭᱟ? ᱪᱮᱫ ᱮᱢ ᱪᱤᱠᱟᱹᱭᱟ ᱵᱟᱢ ᱪᱤᱠᱟᱹᱭᱟ? ᱛᱚᱵᱮ ᱚᱱᱟ ᱠᱚ, ᱚᱱᱟ ᱠᱷᱟᱹᱛᱤᱨ ᱜᱮ ᱱᱚᱜᱼᱚ ᱱᱚᱣᱟ ᱯᱮᱭᱟ ᱡᱤᱱᱤᱥ ᱡᱟᱦᱟᱸᱧ ᱞᱟᱹᱭ ᱠᱮᱫᱟ, ᱱᱚᱣᱟ ᱠᱚᱫᱚ ᱵᱟᱹᱜᱤ ᱫᱚᱨᱠᱟᱨ᱾ ᱡᱩᱫᱤᱢ ᱵᱟᱹᱜᱤ ᱠᱮᱫᱟ, ᱧᱮᱞᱟᱢ ᱟᱢᱟᱜ ᱞᱟᱭᱤᱯᱷ, ᱟᱢᱟᱜ ᱥᱚᱝᱥᱟᱨ, ᱟᱢᱟᱜ ᱡᱤᱵᱚᱱ ᱮᱠᱫᱚᱢ ᱵᱮᱥᱴ, ᱟᱹᱰᱤ ᱱᱟᱯᱟᱭ ᱛᱟᱦᱮᱱᱟ᱾ ᱱᱤᱛ ᱠᱟᱛᱮ ᱯᱮ ᱧᱮᱞ ᱞᱮᱠᱷᱟᱡ ᱫᱮᱥ ᱨᱮ ᱫᱩᱱᱤᱭᱟᱹ ᱨᱮ ᱪᱮᱫ ᱪᱤᱠᱟᱹᱜ ᱠᱟᱱᱟ ᱫᱩᱞᱟᱹᱲ ᱠᱷᱟᱹᱛᱤᱨ ᱛᱮ? 17 ᱴᱩᱠᱲᱟᱹ ᱠᱟᱛᱮ ᱠᱚ ᱜᱚᱡ ᱠᱟᱠᱚ ᱠᱟᱱᱟ ᱠᱚ, ᱜᱤᱰᱤ ᱠᱟᱠᱚ ᱠᱟᱱᱟ ᱠᱚ, ᱨᱟᱯᱟᱜ ᱮᱫ ᱠᱚᱣᱟ ᱠᱚ, ᱨᱚᱸᱜᱚᱭᱮᱫ ᱠᱚᱣᱟ ᱠᱚ, ᱛᱚᱯᱟ ᱠᱟᱠᱚ ᱠᱟᱱᱟ ᱠᱚ ᱡᱤᱣᱮᱫ ᱛᱮ᱾ ᱪᱮᱫ ᱞᱮᱠᱟ ᱟᱨ ᱦᱩᱭᱩᱜ ᱠᱟᱱᱟ, ᱟᱯᱮ ᱯᱮ ᱵᱟᱰᱟᱭᱮᱫ ᱠᱟᱱ ᱜᱮᱭᱟ ᱠᱚ, ᱵᱟᱰᱟᱭᱮᱫ ᱠᱟᱱ ᱜᱮᱭᱟ ᱯᱮ᱾ ᱟᱫᱚ ᱪᱮᱫ ᱤᱧ ᱞᱟᱹᱭᱟ, ᱟᱨ ᱡᱟᱹᱥᱛᱤ ᱞᱟᱹᱭ ᱠᱟᱛᱮ ᱦᱚᱸ ᱯᱮ ᱢᱮᱱᱟ ᱱᱩᱭ ᱟᱢ ᱫᱚᱢ ᱠᱚᱝᱠᱟᱭᱮᱱᱟ, ᱭᱟᱱᱤ ᱠᱤ ᱠᱷᱩᱫ ᱤᱧᱤᱧ ᱠᱚᱝᱠᱟ ᱩᱛᱟᱹᱨᱟ ᱞᱟᱹᱭ ᱞᱟᱹᱭᱛᱮ᱾ ᱡᱟᱦᱟᱸ ᱢᱮᱱᱛᱮ ᱵᱚᱦᱩᱛ ᱠᱩᱪ ᱞᱟᱹᱭ ᱨᱮᱱᱟᱜ ᱢᱮᱱᱟᱜᱼᱟ, ᱢᱮᱱᱠᱷᱟᱱ ᱠᱷᱩᱫ ᱤᱧ ᱜᱮ ᱠᱚᱝᱠᱟ ᱯᱮ ᱢᱤᱛᱟᱹᱧᱟ᱾ ᱟᱨ ᱵᱟᱠᱷᱟᱡ ᱚᱱᱟ ᱤᱭᱟᱹᱛᱮ ᱡᱟᱹᱥᱛᱤ ᱵᱟᱝ ᱞᱟᱹᱭ ᱠᱟᱛᱮ, ᱡᱟᱦᱟᱸ ᱡᱟᱦᱟᱸ ᱤᱧ ᱞᱟᱹᱭ ᱠᱮᱫᱟ, ᱥᱟᱹᱨᱤᱜᱮ ᱚᱱᱟ ᱢᱚᱡᱽ ᱠᱟᱛᱷᱟ ᱠᱟᱱᱟ, ᱛᱚᱵᱮ ᱟᱯᱮ ᱚᱱᱟ ᱯᱷᱚᱞᱳᱭ ᱯᱮ᱾ ᱵᱟᱝ ᱠᱟᱱᱟ ᱢᱚᱡᱽ ᱠᱟᱛᱷᱟ, ᱛᱚᱵᱮ ᱵᱟᱯᱮ ᱯᱷᱚᱞᱳᱭ ᱠᱷᱟᱡ ᱵᱟᱯᱮ ᱯᱷᱚᱞᱳᱭᱟ᱾ ᱡᱚᱦᱟᱨ ᱟᱹᱫᱤᱵᱟᱹᱥᱤ, ᱡᱚᱛᱚ ᱥᱟᱱᱛᱟᱞ ᱠᱷᱮᱨᱣᱟᱞ ᱵᱚᱝᱥᱚ ᱠᱚ᱾ ᱛᱮᱦᱮᱧᱟᱜ ᱠᱟᱛᱷᱟ ᱪᱮᱫ ᱞᱮᱠᱟ ᱯᱮ ᱵᱩᱡᱷᱟᱹᱣ ᱠᱮᱜᱼᱟ? ᱤᱧᱟᱹᱜ ᱠᱟᱛᱷᱟ ᱫᱚ ᱱᱚᱣᱟ ᱜᱮ ᱛᱟᱦᱮᱸ ᱞᱮᱱᱟ ᱟᱯᱮ ᱞᱟᱹᱭ ᱞᱟᱹᱜᱤᱫ, ᱡᱮ ᱱᱟᱯᱟᱭ ᱜᱮ ᱠᱷᱟᱡ ᱯᱷᱚᱞᱳᱭ ᱛᱟᱵᱚᱱ ᱯᱮ, ᱵᱟᱝ ᱱᱟᱯᱟᱭ ᱠᱷᱟᱡ ᱟᱞᱚᱯᱮ ᱯᱷᱚᱞᱳᱭᱟ, ᱢᱮᱱᱠᱷᱟᱱ ᱤᱧ ᱞᱟᱹᱜᱤᱫ ᱫᱚ ᱟᱹᱰᱤ ᱵᱮᱥᱴ ᱜᱮᱭᱟ᱾ ᱱᱚᱣᱟ ᱠᱚ ᱵᱟᱹᱜᱤ ᱠᱟᱛᱮ ᱱᱟᱯᱟᱭ ᱰᱟᱦᱟᱨ ᱛᱮ ᱛᱟᱲᱟᱢ ᱛᱟᱵᱚᱱ ᱯᱮ᱾ ᱢᱟ ᱟᱪᱪᱷᱟ, ᱛᱮᱦᱮᱧ ᱫᱚ ᱱᱤᱝᱠᱟ ᱜᱮ, ᱟᱨ ᱵᱚᱱ ᱧᱟᱯᱟᱢ ᱱᱮᱠᱥᱴ ᱵᱷᱤᱰᱤᱭᱳ ᱨᱮ᱾ ᱡᱚᱦᱟᱨ᱾